ᱦᱮᱞᱳ, ᱡᱚᱛᱚ ᱠᱚᱜᱮ ᱡᱚᱦᱟᱨ ᱜᱮ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱚᱲᱟᱜ ᱦᱮᱡ ᱦᱩᱭ ᱠᱟᱱᱟ ᱱᱟᱦᱟᱜ, ᱨᱟᱭᱨᱚᱝᱯᱩᱨ ᱥᱮᱫ᱾ ᱱᱚᱣᱟ ᱫᱚ ᱪᱮᱫ ᱠᱟᱱᱟ? ᱤᱭᱟᱹ, ᱱᱚᱣᱟ ᱪᱮᱫ ᱠᱟᱱᱟ? ᱡᱟᱰᱟ᱾ ᱦᱮᱸ? ᱡᱟᱰᱟ? ᱚᱱᱟ ᱱᱟᱹᱲᱤᱭᱟ, ᱱᱚᱣᱟ ᱡᱟᱰᱟ ᱫᱚ? ᱟᱨ ᱱᱤᱛᱚᱜ ᱵᱚᱥ ᱨᱮ ᱱᱚᱜᱼᱚᱭ ᱛᱚᱨᱟ ᱱᱟᱦᱟᱜ ᱢᱚᱨᱱᱤᱝ 5ᱴᱟ ᱨᱮᱱᱟᱝ ᱵᱷᱤᱰᱤᱭᱳ ᱠᱟᱱᱟ ᱱᱟᱦᱟᱜ ᱱᱚᱣᱟ ᱫᱚ᱾ ᱟᱨ ᱨᱟᱭᱨᱚᱝᱯᱩᱨ ᱫᱚ ᱥᱮᱴᱮᱨ ᱦᱩᱭ ᱟᱠᱟᱱᱟ ᱱᱟᱦᱟᱜ, ᱵᱚᱥ ᱨᱮ ᱢᱮᱱᱟᱜ ᱞᱤᱧᱟᱹ, ᱟᱹᱞᱤᱧ ᱞᱤᱧ ᱟᱬᱜᱚᱱᱟ ᱱᱟᱦᱟᱜ᱾ ᱛᱚ ᱟᱹᱰᱤ ᱠᱩᱥᱤ ᱵᱤᱴᱤ ᱯᱮ ᱧᱮᱞ ᱫᱟᱲᱮᱭᱟᱭ ᱠᱟᱱᱟ, ᱯᱩᱨᱟᱹ ᱠᱩᱥᱤ ᱠᱟᱱᱟᱭ, ᱱᱚᱰᱮ ᱵᱚᱥ ᱨᱮ ᱫᱮᱡ ᱟᱠᱟᱱᱟᱭ᱾ ᱟᱨ ᱱᱚᱣᱟ ᱥᱤᱴ ᱨᱮ ᱛᱟᱦᱮᱸ ᱩᱱᱟᱹᱜ ᱠᱚᱢᱯᱷᱚᱨᱴᱮᱵᱚᱞ ᱵᱟᱭ ᱜᱤᱛᱤᱡ ᱫᱟᱲᱮᱭᱟᱫᱼᱟ᱾ ᱟᱫᱚ ᱟᱡ ᱫᱚ ᱡᱮᱛᱮ ᱵᱮᱲᱮ ᱵᱚᱥ ᱨᱮᱞᱮ ᱦᱤᱡᱩᱜᱼᱟ ᱥᱞᱤᱯᱚᱨ ᱨᱮ ᱠᱷᱟᱱ ᱫᱚ ᱯᱩᱨᱟᱹ ᱢᱚᱡᱟ ᱤᱱᱡᱚᱭᱟᱭ ᱚᱸᱰᱮ ᱫᱚ᱾ ᱪᱮᱛᱟᱱ ᱠᱷᱚᱱᱟᱜ ᱵᱷᱤᱭᱩ ᱠᱚ ᱡᱚᱛᱚᱭ ᱧᱮᱞᱟ, ᱮᱱᱠᱷᱟᱱ ᱫᱚ ᱟᱹᱰᱤ ᱠᱩᱥᱤ ᱵᱩᱡᱷᱟᱹᱣᱟ᱾ ᱟᱨ ᱱᱤᱭᱟᱹ ᱡᱚᱠᱷᱟ ᱢᱟ ᱥᱤᱴ ᱨᱮ ᱫᱩᱲᱩᱵ ᱠᱟᱛᱮ ᱦᱮᱡ ᱦᱩᱭᱮᱱᱟ᱾ ᱛᱚ ᱮᱱ ᱨᱮᱦᱚᱸ ᱴᱷᱤᱠ ᱜᱮᱭᱟ, ᱮᱰᱡᱟᱥᱴ ᱠᱟᱛᱮ ᱦᱮᱡ ᱦᱩᱭᱮᱱᱟ᱾ ଟିଭି ଦେଖୁଛି। ᱚᱝᱜᱩᱨ᱾ ᱚᱝᱜᱩᱨ ᱠᱟᱱᱟ᱾ ᱧᱮᱞ ᱞᱟᱹᱭ ᱛᱟᱦᱮᱸᱫ ᱦᱩᱰᱤᱧ ᱫᱷᱟᱨᱟ ᱜᱮ, ᱵᱟᱴ ᱟᱹᱰᱤ ᱢᱟᱨᱟᱝ ᱟᱠᱟᱱᱟ᱾ ᱱᱚᱣᱟ ᱫᱚ ᱞᱮᱢᱵᱩ᱾ ᱞᱮᱢᱵᱩ ᱫᱚ ᱵᱟᱝ ᱠᱟᱱᱟ᱾ ᱞᱮᱢᱵᱩ ᱵᱟᱝ ᱠᱟᱱᱟ? ᱮᱴᱩ ᱞᱟᱜᱤᱪᱤ᱾ ᱪᱮᱫ ᱠᱟᱱᱟ? ᱠᱚᱢᱲᱟ? ᱞᱮᱢᱵᱩ ᱛᱟᱦᱮᱸ ᱠᱟᱱ ᱫᱚ ᱱᱚᱰᱮ᱾ ᱞᱮᱢᱵᱩ ᱫᱚ᱾ ଇଏ, ବ୍ୟାଗ୍ ଅଛି। କୋଉଠି? ᱴᱷᱤᱠ᱾ ତୁମର ବ୍ୟାଗଟା? ᱢᱟᱲᱟᱝ ᱥᱮᱱᱚᱜ᱾ ᱩᱱᱟᱹᱜ ᱱᱟᱯᱟᱭ ᱱᱚᱰᱮ ᱧᱮᱞᱚᱜ ᱠᱟᱱᱟ᱾ ᱦᱮᱞᱳ᱾ ᱟᱞᱮ ᱚᱲᱟᱜ ᱵᱷᱤᱛᱨᱤ ᱦᱤᱡᱩᱜ ᱯᱮ᱾ ᱱᱚᱣᱟ᱾ ᱯᱩᱨᱟᱹ ᱜᱟᱡᱟᱲ᱾ ᱮ ᱵᱟᱵᱟ ᱨᱮ, ᱱᱚᱰᱮ ᱜᱷᱟᱱᱴᱟᱲᱮ ᱡᱚ ᱟᱠᱟᱱᱟ᱾ ᱡᱚᱢ ᱠᱮᱫᱮᱭᱟᱞᱮ ᱩᱱ ᱥᱚᱢᱚᱭ ᱯᱤᱴᱷᱟᱹ ᱠᱮᱫ᱾ ᱵᱟᱨᱭᱟ ᱛᱟᱦᱮᱸ ᱠᱟᱱᱟ᱾ ᱱᱚᱰᱮ ᱱᱚᱜᱼᱚᱭ ᱛᱚᱨᱟ ᱜᱷᱟᱱᱴᱟᱲ᱾ ᱥᱟᱵ ᱞᱮᱠᱷᱟᱱ ᱵᱟᱭ ᱪᱤᱠᱟᱹᱜᱼᱟ ᱛᱚ? ᱤᱭᱟᱹᱜᱼᱟ, ᱠᱷᱟᱨᱟᱯᱚᱜᱼᱟ᱾ ᱠᱷᱟᱨᱟᱯᱚᱜᱼᱟ? ᱦᱳᱭ᱾ ᱟᱫᱚ ᱵᱟᱹᱧ ᱥᱟᱵᱟ᱾ ᱟᱨ ᱚᱱᱟ ᱦᱚᱸ ᱩᱱᱟᱹᱜ ᱞᱟᱛᱟᱨ ᱨᱮ ᱫᱟᱜ, ᱟᱨ ᱱᱟᱰᱮ ᱠᱷᱚᱱᱟᱜ ᱪᱮᱛᱟᱱ ᱥᱮᱫ ᱢᱤᱫᱴᱟᱝ ᱫᱚ ᱡᱚ ᱞᱟᱞᱟ ᱛᱟᱦᱮᱸᱫ, ᱦᱟᱱᱮ ᱜᱮᱫ ᱟᱠᱟᱱᱟ ᱚᱱᱮ ᱚᱸᱰᱮ᱾ ᱜᱮᱫ ᱠᱮᱜᱼᱟ ᱯᱮ? ᱚᱱᱟ ᱫᱚ ᱵᱤᱞᱤᱭᱮᱱ ᱫᱚ᱾ ᱱᱚᱜᱼᱚᱭ ᱱᱚᱸᱰᱮ ᱜᱮ ᱛᱟᱦᱮᱸ ᱠᱟᱱᱟ, ᱚᱱᱮ ᱚᱱᱟ ᱛᱚ᱾ ᱚᱱᱟ ᱜᱷᱟᱱᱴᱟᱲ ᱜᱮᱢ ᱵᱚᱴᱚᱞᱟ? ᱤᱧ ᱫᱚ ᱱᱚᱣᱟ ᱫᱚ ᱤᱧ ᱜᱤᱧ ᱡᱚᱢᱟ, ᱱᱚᱣᱟ ᱜᱷᱟᱱᱴᱟᱲ᱾ ᱡᱟᱦᱟᱸᱭ ᱵᱤᱞᱤ ᱠᱟᱱᱟ᱾ ᱟᱯᱮ ᱦᱚᱸ ᱦᱟᱸᱜ ᱜᱟᱯᱟ ᱠᱷᱟᱱ ᱜᱮ ᱱᱟᱜ ᱯᱮ ᱨᱩᱣᱟᱹᱲᱟ᱾ ᱵᱟᱹᱧ ᱨᱩᱣᱟᱹᱲᱟ, ᱢᱤᱫ ᱢᱟᱥ ᱤᱧ ᱛᱟᱦᱮᱱᱟ᱾ ᱟᱪᱪᱷᱟ᱾ ᱤᱱᱟᱹᱛᱮ ᱱᱚᱣᱟ ᱤᱭᱟᱹ ᱦᱟᱛᱟᱲᱚᱜᱼᱟ᱾ ᱩᱠᱩᱨᱤᱧ ᱢᱩᱱᱜᱟᱹ ᱟᱲᱟᱜ? ᱦᱟᱱᱮ ᱫᱚ, ᱦᱟᱱᱮ ᱫᱚ᱾ ᱫᱮᱞᱟ ᱥᱮ ᱦᱤᱡᱩᱜ ᱢᱮ, ᱞᱟᱴᱟ᱾ ᱪᱟᱞᱟᱜ ᱢᱮ ᱫᱩ᱾ ᱮ ᱥᱮ, ᱟᱭᱳ, ᱵᱟᱝ, ᱦᱟᱱᱮ᱾ ᱢᱮᱱᱟᱭᱟ ᱩᱱᱤ ᱫᱚ᱾ ᱟᱭᱳ, ᱦᱟᱱᱛᱮ ᱠᱷᱚᱱᱟᱜ ᱢᱮᱱᱟ, ᱦᱟᱱᱛᱮ ᱟᱞᱚᱯᱮ ᱪᱟᱞᱟᱜᱼᱟ, ᱥᱤᱠᱲᱤᱡ ᱢᱮᱱᱟᱜ ᱠᱚᱣᱟ᱾ ᱩᱱᱤ ᱫᱚ ᱚᱱᱛᱮ ᱨᱮᱜᱮ ᱢᱮᱱᱟᱭᱟ᱾ ᱫᱩ ᱥᱮ ᱟᱢ ᱵᱚᱞᱚᱱ ᱢᱮ, ᱟᱢ ᱫᱚ ᱨᱮᱸᱜᱟ ᱫᱚ ᱯᱚᱛᱲᱟ ᱫᱷᱟᱨᱟ᱾ ᱟᱹᱵᱤᱱ ᱵᱚᱞᱚᱱ ᱵᱤᱱ ᱫᱩ᱾ ᱵᱷᱤᱰᱤᱭᱳ ᱧᱟᱢ ᱠᱟᱱᱟ᱾ ᱫᱩ, ᱫᱩ, ᱫᱩ᱾ ᱟᱨ ᱩᱱᱟᱹᱜ ᱞᱟᱴ ᱨᱮᱫᱚ᱾ ᱥᱟᱯᱷᱟ ᱠᱟᱜᱼᱟᱭ ᱵᱷᱟᱹᱭ᱾ ᱰᱟᱠᱛᱚᱨ ᱛᱤᱱᱟᱹᱜ ᱢᱮᱦᱱᱚᱛ ᱛᱮ ᱥᱟᱯᱷᱟ ᱠᱟᱜᱼᱟ᱾ ᱱᱚᱣᱟ ᱥᱟᱯᱷᱟ ᱠᱚ ᱢᱮᱱᱟ, ᱱᱚᱣᱟ ᱩᱱᱟᱹᱜ ᱜᱟᱡᱟᱲ᱾ ᱱᱚᱣᱟ ᱫᱚ ᱟᱢᱲᱟ ᱫᱟᱨᱮ ᱠᱟᱱᱟ ᱪᱮ? ᱱᱚᱣᱟ ᱫᱚ ᱜᱟᱡᱟᱲ ᱫᱚ, ᱟᱫᱚ ᱱᱚᱣᱟ ᱫᱚ ᱡᱮ ᱢᱟᱜ ᱯᱩᱴᱩᱨᱟᱢ ᱪᱮ ᱪᱮᱫ ᱱᱚᱣᱟ ᱫᱚ ᱪᱮᱛᱟᱱ? ᱱᱚᱣᱟ ᱫᱚ ᱟᱢᱲᱟ ᱫᱟᱨᱮ ᱠᱟᱱᱟ, ᱟᱢᱲᱟ᱾ ᱢᱟᱜ ᱯᱩᱴᱩᱨ᱾ ᱱᱚᱰᱮ ᱠᱚᱸᱦᱰᱟ ᱟᱲᱟᱜ ᱢᱮᱱᱟᱜᱼᱟ᱾ ᱚᱠᱟᱨᱮ? ᱪᱮᱛᱟᱱ ᱨᱮ ᱠᱚᱸᱦᱰᱟ ᱟᱲᱟᱜ᱾ ᱦᱚᱸ᱾ ᱠᱚᱸᱦᱰᱟ ᱟᱲᱟᱜ ᱛᱮᱦᱮᱧ ᱫᱚ ᱟᱨᱦᱚᱸ ᱱᱚᱜᱼᱚᱭ ᱛᱚᱨᱟ ᱥᱤᱧ ᱫᱚ ᱱᱤᱭᱟᱹ ᱱᱮᱛᱟᱨ ᱫᱚ ᱵᱟᱠᱚ ᱡᱚᱢᱟ ᱡᱮ ᱥᱤᱧ ᱫᱚ᱾ ᱦᱟᱲᱟᱢᱮᱱᱟ᱾ ᱛᱚ ᱰᱟᱠᱛᱟᱨ ᱵᱟᱹᱵᱩ ᱛᱟᱞᱮ ᱵᱚᱞᱚᱭᱮᱱᱟᱭ᱾ ᱜᱟᱡᱟᱲ, ᱩᱱᱠᱩᱣᱟᱜ ᱠᱟᱹᱡ ᱵᱚᱱ ᱛᱤᱭᱳᱜ ᱡᱚᱜᱟ ᱚᱱᱛᱮᱱᱟᱜ, ᱱᱚᱛᱮ ᱯᱟᱥᱴᱟ ᱨᱮ᱾ ᱩᱱᱠᱩ ᱦᱟᱲᱟᱢ ᱫᱚ ᱵᱟᱭ ᱥᱤᱵᱤᱞᱟ? ᱦᱮᱣᱮᱨ ᱦᱮᱣᱮᱨ ᱜᱮ ᱵᱩᱡᱷᱟᱹᱜᱼᱟ᱾ ᱵᱟᱠᱚ ᱡᱚᱢ ᱪᱟᱵᱟᱭᱟ᱾ ᱥᱩᱴᱤ ᱜᱮᱠᱚ ᱡᱚᱢᱟ᱾ ᱪᱷᱟᱹᱛᱤᱠ ᱫᱚ ᱡᱟᱹᱥᱛᱤ ᱥᱩᱴᱤ ᱜᱮᱠᱚ ᱡᱚᱢᱟ, ᱵᱟᱴ ᱥᱟᱱᱛᱟᱲ ᱠᱚᱫᱚ ᱠᱚ ᱡᱚᱢ ᱜᱮᱭᱟ ᱠᱚ, ᱢᱟᱱᱮ ᱟᱲᱟᱜ ᱫᱚ᱾ ᱟᱢᱟᱜ ᱜᱮᱛᱟᱢ ᱞᱳ ᱵᱤᱯᱤ ᱳᱭ᱾ ᱟᱲᱟᱜ ᱡᱟᱹᱥᱛᱤ ᱡᱚᱢ ᱢᱮ ᱟᱢ᱾ ᱢᱤᱫ ᱫᱤᱱ ᱦᱤᱞᱳᱜ ᱩᱱᱤ ᱟᱢᱟᱜ ᱥᱴᱳᱨᱤ ᱥᱟᱢᱱᱮ ᱦᱤᱡᱩᱜ ᱢᱟ᱾ ᱵᱟᱛᱷᱨᱩᱢ ᱨᱮᱞᱟᱝ ᱵᱷᱤᱸᱫᱟᱹᱲ ᱟᱠᱟᱱᱟ 15 ᱢᱤᱱᱤᱴ ᱜᱟᱱ᱾ ᱦᱮᱸ? ᱜᱚᱡ ᱠᱚᱜ ᱠᱷᱟᱱᱤᱧ ᱦᱩᱱᱟᱹᱝ, ᱨᱟᱜ ᱵᱟᱲᱟᱭᱟᱯᱮ ᱦᱩᱱᱟᱹᱝ᱾ ᱢᱟ ᱛᱚ, ᱵᱟᱝ, ᱩᱱᱟᱹᱜ ᱡᱚᱞᱫᱤ ᱫᱚ ᱵᱟᱢ ᱜᱩᱡᱩᱜᱼᱟ᱾ ᱱᱚᱰᱮ ᱫᱚ ᱱᱚᱣᱟ ᱫᱚ ᱥᱩᱡᱽᱱᱤ ᱠᱟᱱᱟ, ᱥᱩᱡᱽᱱᱤ ᱱᱚᱣᱟ ᱫᱚ᱾ ᱱᱚᱰᱮ ᱨᱤᱱ ᱠᱩᱫ ᱜᱮ ᱛᱟᱦᱮᱸ ᱫᱚ, ᱡᱟᱦᱟᱸᱧ ᱫᱮᱠᱷᱟᱣᱟᱫ ᱯᱮ ᱛᱟᱦᱮᱸᱫ, ᱟᱭᱳ ᱛᱟᱹᱠᱤᱱ ᱠᱤᱱ ᱤᱫᱤ ᱞᱮᱫ ᱠᱚᱣᱟ, ᱪᱟᱵᱟᱭᱮᱱᱟ ᱠᱚ ᱠᱩᱫ᱾ ᱯᱷᱟᱭᱱᱟᱞᱤ᱾ ᱯᱷᱟᱭᱱᱟᱞᱤ ᱱᱚᱜᱼᱚᱭ ᱛᱚᱨᱟ ᱢᱩᱱᱜᱟᱹ ᱟᱲᱟᱜ ᱦᱩᱭᱮᱱᱟ, ᱦᱚᱫ ᱦᱩᱭᱮᱱᱟ᱾ ᱛᱚ ᱱᱤᱛᱚᱜ ᱫᱚ ᱩᱛᱩ ᱦᱩᱭᱩᱜᱼᱟ᱾ ᱟᱨ ᱫᱟᱜᱮᱜᱼᱟᱭ, ᱫᱮᱠᱷᱟ ᱟᱯᱮᱭᱟᱹᱧ ᱪᱮᱫ ᱞᱮᱠᱟᱭ ᱫᱟᱜᱮᱜᱼᱟ ᱱᱚᱛᱮ ᱨᱮ᱾ ᱵᱟᱦᱩᱰᱟ ᱠᱟᱱᱟ ᱛᱮᱦᱮᱧ ᱟᱨ ᱫᱟᱜ ᱥᱚᱠᱛᱚᱭ ᱫᱟᱜᱮᱜᱼᱟ᱾ ᱵᱟᱦᱩᱰᱟ ᱨᱮᱦᱚᱸ ᱥᱚᱠᱛᱚᱭ ᱛᱮᱜᱮ ᱫᱟᱜᱟᱭ ᱟᱨ ᱨᱚᱛᱷᱚ ᱡᱟᱛᱨᱟ ᱚᱱᱟ ᱯᱷᱟᱥᱴ ᱦᱤᱞᱳᱜ ᱦᱚᱸ ᱥᱚᱠᱛᱚᱭ ᱫᱟᱜᱮ᱾ ᱫᱟᱜ᱾ ᱦᱮᱸ, ᱨᱚᱦᱚᱭᱟᱠᱚ᱾ ᱫᱟᱜ ᱠᱚ ᱡᱟᱨᱣᱟ ᱠᱚ᱾ କ'ଣ କରୁଛୁ? କକରୋଚ ହସୁଛେ, ମରିଗଲା। କକରୋଚ? ହଁ। ᱦᱩᱭᱩᱜ ᱠᱟᱱᱟ ᱜᱤᱯᱷᱴ ᱠᱤᱨᱤᱧ ᱞᱟᱹᱜᱤᱫ ᱛᱮ ᱱᱟᱦᱟᱜ᱾ ᱠᱟᱨ ᱚᱰᱚᱠᱚᱜ ᱠᱟᱱᱟ᱾ ᱤᱧ ᱥᱩᱢᱩᱝ ᱜᱤᱧ ᱪᱟᱞᱟᱜ ᱠᱟᱱᱟ ᱦᱟᱸᱜ ᱱᱤᱛᱚᱜ ᱜᱤᱯᱷᱴ ᱠᱤᱨᱤᱧ ᱛᱮ ᱨᱟᱭᱨᱚᱝᱯᱩᱨ ᱵᱟᱡᱟᱨ᱾ ᱱᱤᱛᱚᱝ ᱪᱟᱞᱟᱣ ᱦᱩᱭᱩᱜ ᱠᱟᱱᱟ᱾ ᱛᱚ ᱨᱚᱛᱷᱚ ᱱᱟᱜ ᱚᱨ ᱜᱮᱭᱟ ᱱᱟᱜ ᱠᱚ, ᱡᱩᱫᱤ ᱚᱨ ᱥᱴᱟᱨᱴ ᱟᱠᱟᱫ ᱠᱷᱟᱱ ᱱᱟᱜ ᱠᱚ ᱟᱹᱰᱤ ᱢᱩᱥᱠᱤᱞ ᱜᱮ ᱚᱸᱰᱮ ᱱᱟᱜ ᱨᱟᱥᱛᱟ ᱠᱚ ᱪᱟᱞᱟᱜ ᱞᱟᱹᱜᱤᱫ ᱛᱮ᱾ ᱫᱚᱠᱟᱱ ᱥᱮᱫ ᱪᱟᱞᱟᱜ ᱞᱟᱹᱜᱤᱫ ᱛᱮ ᱨᱟᱥᱛᱟ ᱠᱚ ᱢᱮᱱᱟᱜᱼᱟ ᱪᱮ ᱱᱟᱜ ᱵᱟᱝ, ᱧᱮᱞ ᱦᱩᱭᱩᱜᱼᱟ᱾ ᱨᱟᱭᱨᱚᱝᱯᱩᱨ ᱨᱚᱛᱷᱚ ᱟᱨ ᱯᱩᱨᱟᱹ ᱵᱷᱤᱲᱚ ᱟᱠᱟᱱᱟ ᱠᱚ, ᱥᱮᱱᱚᱜ ᱠᱟᱱᱟ ᱠᱚ᱾ ᱵᱟᱴ ᱟᱹᱞᱤᱧ ᱦᱤᱡᱩᱜ ᱛᱮ ᱟᱞᱚ ᱠᱚ ᱚᱨ ᱦᱟᱛᱟᱲ ᱢᱮ, ᱥᱚᱸᱜᱮ ᱥᱚᱸᱜᱮ ᱵᱟᱪᱷᱟᱣ ᱵᱟᱲᱟ ᱠᱟᱛᱮ ᱜᱤᱯᱷᱴ ᱠᱚ ᱦᱮᱡ ᱦᱩᱭᱩᱜᱼᱟ ᱱᱟᱦᱟᱜ᱾ ᱵᱟᱹᱭ ᱵᱟᱹᱭ ᱛᱮ ᱵᱷᱤᱲ ᱠᱚᱦᱚᱸ ᱵᱟᱲᱦᱟᱣ ᱤᱫᱤᱜ ᱠᱟᱱ ᱜᱮᱭᱟ᱾ ନାହିଁ, ତାପରେ ମୁଁ ତାର ସବୁ ହେଇଯାଏ। ସେ ଯାହା କୁହେ, ମୁଁ ତାହା ପାଳନ କରିବାକୁ ବାଧ୍ୟ। ନା କାହିଁକି? ସେ ତ ଭକତ ଭାବରେ ବନ୍ଧାରେ, ସେ ତ ଭକତ ଜୀବନ ଧନ। ସେ କାନ୍ଦିଲେ କାନ୍ଦେ, ସେ ହସିଲେ ହସେ, ସେ କାନ୍ଦିଲେ କାନ୍ଦେ। ᱴᱟᱱᱟᱣ ᱞᱟᱹᱜᱤᱫ ᱠᱚ ᱞᱟᱭᱤᱱ ᱟᱠᱟᱱᱟ᱾ ᱪᱮᱫ ᱱᱚᱰᱮ ᱫᱚ ᱪᱮᱫ ᱠᱚ ᱵᱷᱳᱜᱽ ᱠᱚ ᱮᱢᱚᱜ ᱠᱟᱱᱟ ᱯᱟᱞᱮ ᱫᱚ? ᱟᱪᱪᱷᱟ, ᱦᱚᱸ, ᱚᱱᱟ ᱠᱷᱟᱹᱛᱤᱨ ᱠᱚ ᱞᱟᱭᱤᱱ ᱟᱠᱟᱱᱟ᱾ ᱱᱚᱛᱮ ᱨᱮᱦᱚᱸ ᱢᱤᱫᱴᱟᱝ ᱥᱟᱱᱛᱟᱲ ᱯᱷᱤᱞᱢ ᱞᱟᱜᱟᱣ ᱟᱠᱟᱱᱟ ᱪᱮ? ᱱᱤᱛᱚᱜ ᱱᱚᱰᱮ ᱫᱚᱠᱟᱱᱤᱧ ᱪᱟᱞᱟᱣ ᱜᱚᱫᱚᱜᱼᱟ, ᱠᱤᱨᱤᱧ ᱵᱟᱲᱟ ᱜᱚᱫᱟᱹᱧ ᱞᱚᱜᱚᱱ ᱞᱚᱜᱚᱱ᱾ ᱱᱚᱰᱮ ᱥᱮᱴᱮᱨ ᱦᱩᱭ ᱟᱠᱟᱱᱟ᱾ ᱢᱟᱱᱮ ᱜᱤᱯᱷᱴ ᱠᱤᱨᱤᱧ ᱠᱚ ᱦᱩᱭ ᱪᱟᱵᱟᱭᱮᱱ ᱜᱮᱭᱟ ᱱᱟᱦᱟᱜ ᱱᱤᱛᱚᱝ᱾ ᱱᱚᱜᱼᱚᱭ ᱛᱟᱨᱟ᱾ ᱟᱨ ᱢᱟᱱᱮ ᱵᱟᱠᱚ ᱚᱨ ᱟᱠᱟᱫ ᱜᱮᱭᱟ ᱱᱟᱦᱟᱜ᱾ ᱟᱨ ᱱᱚᱣᱟ ᱠᱚᱨᱮ ᱫᱚ ᱱᱟᱦᱟᱜ ᱠᱚ ᱞᱟᱭᱤᱱ ᱟᱠᱟᱱᱟ ᱯᱨᱚᱥᱟᱫ ᱡᱚᱢ ᱞᱟᱹᱜᱤᱫ ᱛᱮ᱾ ᱡᱚᱴᱟᱣ ᱠᱚ ᱧᱮᱞ ᱧᱟᱢᱮᱫ ᱠᱚᱣᱟ᱾ ᱪᱮᱫ ᱠᱚ ᱢᱮᱱᱟ, ᱨᱚᱛᱷᱚ ᱧᱮᱞ ᱠᱚ ᱦᱮᱡ ᱟᱠᱟᱱᱟ᱾ ᱵᱟᱴ ᱤᱧ ᱦᱚᱨᱚ ᱵᱚᱨᱚ ᱨᱮ ᱢᱤᱱᱟᱹᱧᱟ, ᱱᱚᱛᱮ ᱠᱷᱚᱱᱟᱜ ᱛᱤᱨᱤᱧ ᱯᱟᱨᱚᱢᱚᱜᱼᱟ ᱦᱟᱱᱟ ᱯᱟᱥᱴᱟ, ᱯᱟᱪᱮᱫ ᱨᱟᱥᱛᱟ ᱠᱚᱠᱚ ᱡᱟᱢ ᱮᱢᱟᱱᱟ᱾ ᱜᱟᱛᱮ ᱠᱚ, ᱢᱟᱨᱠᱮᱴ ᱥᱮᱫ ᱠᱷᱚᱱ ᱦᱮᱡ ᱵᱟᱲᱟ ᱠᱟᱛᱮ ᱪᱟ ᱠᱚ ᱵᱮᱱᱟᱣ ᱠᱮᱜᱼᱟᱹᱧ ᱟᱨ ᱪᱟ ᱧᱩ ᱦᱩᱭᱩᱜ ᱠᱟᱱᱟ, ᱯᱩᱨᱟᱹ ᱨᱮᱰ ᱪᱟᱭ᱾ ᱥᱚ, ᱱᱤᱛᱚᱜ ᱟᱭᱳᱭ ᱞᱟᱹᱭᱮᱜᱼᱟ, ᱢᱮᱱᱮᱜᱼᱟ ᱱᱚᱛᱮ ᱦᱚᱸ ᱯᱩᱨᱟᱹ ᱟᱞᱮ ᱱᱚᱣᱟ ᱡᱟᱦᱟᱸ ᱫᱩᱣᱟᱹᱨ, ᱚᱱᱟ ᱫᱩᱣᱟᱹᱨ ᱨᱮ ᱛᱟᱦᱮᱸ ᱫᱚ ᱢᱤᱫᱴᱟᱝ ᱵᱤᱧᱮ ᱦᱮᱡ ᱞᱮᱱᱟ ᱛᱟᱦᱮᱸ ᱫᱚ, ᱟᱨ ᱯᱩᱨᱟᱹ ᱢᱟᱨᱟᱝᱤᱡ ᱥᱚᱠᱛᱚ ᱡᱤᱞᱤᱧ, ᱟᱨ ᱢᱤᱫ ᱫᱤᱱ ᱦᱤᱞᱳᱜ ᱫᱚ ᱚᱲᱟᱜ ᱵᱷᱤᱛᱨᱤ ᱨᱮ ᱵᱚᱞᱚ ᱟᱠᱟᱱᱟᱭ᱾ ᱛᱚ ᱵᱚᱛᱚᱨ ᱜᱮᱢ ᱵᱩᱡᱷᱟᱹᱣᱟ, ᱯᱩᱨᱟᱹ ᱫᱟᱜ ᱡᱟᱹᱯᱩᱫ ᱱᱮᱛᱟᱨ ᱢᱟ, ᱟᱨ ᱦᱟᱱᱟ ᱟᱞᱮ ᱜᱮᱴ ᱦᱟᱱᱟ ᱯᱟᱥᱴᱟ ᱵᱟᱹᱫᱽ ᱠᱚ ᱢᱮᱱᱟᱜ ᱜᱮᱭᱟ ᱥᱮ, ᱜᱟᱡᱟᱲ᱾ ᱥᱚᱯᱷᱟ ᱞᱟᱛᱟᱨ ᱨᱮ ᱛᱟᱦᱮᱸ ᱠᱟᱱᱟ, ᱟᱭᱳᱭ ᱢᱮᱱᱮᱫᱼᱟ ᱥᱚᱯᱷᱟ ᱞᱟᱛᱟᱨ ᱨᱮ, ᱢᱟᱱᱮ ᱴᱤᱯᱚᱭ ᱞᱟᱛᱟᱨ ᱨᱮ ᱛᱟᱦᱮᱸ ᱠᱟᱱᱟᱭ ᱛᱟᱦᱮᱸ ᱫᱚ᱾ ᱟᱨ ᱢᱤᱫ ᱫᱤᱱ ᱦᱤᱞᱳᱜ ᱫᱚ ᱱᱚᱣᱟ ᱡᱟᱦᱟᱸ ᱚᱱᱮ ᱡᱟᱸᱜᱟ ᱯᱩᱪᱷᱟᱹᱜ ᱵᱟᱯᱮ ᱧᱮᱞᱮᱜᱼᱟ, ᱚᱱᱟ ᱵᱞᱩ ᱠᱟᱞᱟᱨᱟᱜ, ᱚᱸᱰᱮ ᱛᱟᱦᱮᱸ ᱠᱟᱱᱟᱭ ᱛᱟᱦᱮᱸ ᱫᱚ᱾ ᱧᱤᱫᱟᱹ 10ᱴᱟ ᱞᱮᱠᱟ ᱛᱟᱦᱮᱸᱫ, ᱜᱮᱴ ᱪᱟᱹᱵᱷᱤ ᱦᱤᱡᱩᱜ ᱠᱟᱱᱟ ᱠᱤᱱ ᱛᱟᱦᱮᱸᱫ ᱟᱭᱳ ᱛᱟᱹᱠᱤᱱ, ᱛᱟᱨᱯᱚᱨᱮ ᱩᱱ ᱡᱚᱠᱷᱚᱱ ᱠᱤᱱ ᱧᱮᱞ ᱠᱮᱫᱮᱭᱟ᱾ ᱦᱮᱸ? ᱪᱮᱫ? ᱟᱨ ᱟᱞᱮᱭᱟᱜ କଣ ହେଲା? କୁଆଡ଼େ ଭାଗ? କ'ଣଟା ବେବି? ଗୋଟେ ଷ୍ଟିକ୍। ଏଇଟା କ'ଣ କହିଲୁ ସେଟା? ଅନାର। ᱟᱱᱟᱨ᱾ ᱫᱮᱠᱷᱟᱣᱟᱹᱧ ᱠᱟᱱᱟ ᱵᱤᱵᱷᱤᱱᱱᱚ ᱱᱚᱰᱮ ᱢᱮᱱᱟᱜᱼᱟ᱾ ᱟᱨ ᱱᱚᱰᱮᱧ ᱫᱮᱠᱷᱟᱣ ᱟᱯᱮ ᱠᱟᱱᱟ, ᱟᱞᱮ ᱨᱮᱱ ᱱᱚᱰᱮ ᱚᱬᱟ ᱠᱚ ᱡᱚ ᱟᱠᱟᱱᱟ, ᱚᱬᱟ ᱢᱮᱨᱟᱞ ᱥᱟᱱᱛᱟᱲ ᱛᱮᱫᱚ᱾ ᱯᱷᱟᱥᱴ ᱴᱟᱭᱤᱢ ᱠᱚ ᱡᱚ ᱟᱠᱟᱱᱟ, ᱵᱟᱠᱚ ᱧᱮᱞ ᱧᱟᱢᱚᱜ ᱠᱟᱱᱟ ᱩᱱᱠᱩ᱾ ᱟᱨ ᱱᱤᱛᱚᱝ ᱦᱟᱡᱵᱮᱱᱰ ᱛᱟᱠᱚ ᱨᱮᱱ ᱯᱷᱨᱮᱱᱰᱥ ᱠᱚ ᱥᱟᱞᱟᱜ ᱱᱟᱦᱟᱜ ᱦᱤᱡᱩᱜ ᱞᱟᱹᱜᱤᱫ ᱠᱚ, ᱥᱮᱴᱮᱨ ᱟᱠᱟᱱᱟ ᱠᱚ ᱨᱟᱭᱨᱚᱝᱯᱩᱨ ᱛᱮ᱾ ᱱᱚᱰᱮ ᱱᱟᱦᱟᱜ ᱟᱹᱣᱨᱤ ᱠᱚ ᱵᱚᱞᱚᱱᱟ, ᱛᱚ ᱯᱟᱞᱮᱫ ᱮᱥᱮᱫ ᱟᱠᱟᱱ ᱪᱚᱠᱚ ᱩᱱᱠᱩ ᱦᱚᱸ ᱱᱟᱦᱟᱜ᱾ ᱱᱤᱛᱚᱜ ᱢᱟ ᱱᱟᱦᱟᱜ ᱠᱚ ᱴᱟᱱᱟᱣᱮᱜᱼᱟ ᱪᱮ ᱨᱚᱛᱷᱚ, ᱮᱱᱠᱷᱟᱱ ᱫᱚ ᱮᱥᱮᱫ ᱚᱪᱚ ᱟᱠᱟᱱᱟ ᱪᱮ ᱱᱟᱦᱟᱜ ᱠᱚ, ᱮᱱᱛᱮᱱ ᱠᱚ ᱯᱟᱨᱚᱢ ᱡᱟᱦᱟᱱ ᱟᱠᱟᱱᱟ᱾ ᱛᱚ ᱦᱤᱡᱩᱜᱼᱟ ᱱᱟᱦᱟᱜ ᱠᱚ ᱩᱱᱠᱩ ᱦᱚᱸ, ᱠᱟᱨ ᱛᱮᱠᱚ ᱦᱤᱡᱩᱜ ᱠᱟᱱᱟ ᱟᱠᱚᱨᱮᱱ ᱡᱚᱴᱟᱣ ᱠᱚ ᱥᱟᱞᱟᱜ᱾ ᱦᱳᱭ ᱛᱚᱵᱮ ᱢᱟ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱟᱭ ᱵᱟᱭ ᱟᱨ ᱡᱚᱦᱟᱨ ᱜᱮ᱾ ᱵᱮᱵᱤ, ᱡᱚᱦᱟᱨ ᱜᱮ᱾ ᱵᱟᱭ᱾ ᱡᱚᱦᱟᱨ ᱜᱮ ᱠᱚᱭ ᱫᱚ᱾ ᱡᱚᱦᱟᱨ᱾